ᱫᱤᱥᱚᱢ ᱜᱚᱴᱟ ᱦᱩᱞᱪᱩᱞ, ᱵᱟᱡᱟᱨ ᱱᱟᱜᱟᱨ ᱵᱟᱜᱟᱦᱤ ᱟᱠᱟᱱᱟ, ᱥᱤᱵᱚᱲᱮᱫ ᱠᱚᱣᱟᱭ ᱠᱚᱨᱳᱱᱟ ᱟᱡᱟᱨ, ᱥᱚᱱᱛᱚᱨᱚᱜ ᱢᱟ ᱢᱟᱱᱣᱟ ᱢᱟ ᱮᱱᱠᱷᱟᱱ᱾ ᱡᱚᱦᱟᱨ, ᱤᱧ ᱜᱮ ᱦᱟᱡᱟᱢ ᱵᱟᱥᱠᱮ᱾ ᱛᱮᱦᱮᱧ ᱟᱨᱦᱚᱸ ᱥᱟᱹᱜᱟᱹᱭ ᱯᱮᱲᱟ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱛᱮᱦᱮᱧᱟᱜ ᱥᱮᱪᱮᱫ ᱥᱟᱦᱴᱟ ᱨᱮᱫᱚ ᱟᱨ ᱢᱤᱫ ᱱᱟᱣᱟ ᱥᱟᱛᱟᱢ ᱟᱹᱜᱩ ᱠᱟᱛᱮᱧ ᱥᱮᱴᱮᱨ ᱟᱠᱟᱱᱟ᱾ ᱛᱮᱦᱮᱧ ᱫᱚ ᱛᱤᱱᱟᱹᱝ ᱜᱟᱱ ᱞᱟᱹᱠᱛᱤᱭᱟᱱ ᱨᱚᱲ ᱟᱨ ᱢᱮᱱᱮᱛ ᱵᱚᱱ ᱵᱟᱰᱟᱭᱟ᱾ ᱢᱟ ᱛᱚᱵᱮ ᱠᱷᱟᱱ ᱫᱮᱞᱟ ᱵᱚ᱾ ᱟᱹᱲᱟᱹ᱾ ᱟᱹᱲᱟᱹ ᱫᱚ ᱢᱤᱢᱤᱫᱴᱟᱹᱝ ᱡᱟᱭ ᱡᱤᱱᱤᱥ, ᱥᱟᱰᱮ, ᱠᱟᱹᱢᱤ, ᱵᱟᱝᱠᱷᱟᱱ ᱟᱹᱭᱟᱹ ᱮᱢᱟᱱ ᱠᱚ ᱨᱮᱭᱟᱜ ᱧᱩᱛᱩᱢ ᱨᱚᱲ ᱜᱮ ᱟᱹᱲᱟᱹ ᱫᱚ᱾ ᱟᱹᱲ ᱠᱷᱚᱱ ᱜᱮ ᱟᱹᱲᱟᱹ ᱫᱚ ᱦᱩᱭ ᱟᱠᱟᱱᱟ᱾ ᱟᱵᱚ ᱵᱚ ᱨᱚᱲᱟ, ᱟᱵᱚ ᱫᱚ ᱡᱚᱛᱚ ᱜᱮ ᱢᱟᱹᱱᱢᱤ ᱦᱚᱯᱚᱱ᱾ ᱱᱚᱣᱟ ᱨᱮ ᱟᱵᱚ ᱫᱚ ᱡᱚᱛᱚ ᱜᱮ ᱢᱟᱹᱱᱢᱤ ᱦᱚᱯᱚᱱ ᱠᱚᱫᱚ ᱢᱤᱢᱤᱫᱴᱟᱹᱝ ᱟᱹᱲᱟᱹ ᱠᱟᱱᱟ᱾ ᱟᱹᱲᱟᱹ ᱛᱮᱫᱚ ᱡᱤᱱᱤᱥ ᱛᱮᱫ ᱟᱨ ᱚᱱᱟ ᱨᱮᱭᱟᱜ ᱫᱟᱲᱮ ᱟᱨ ᱛᱟᱨᱠᱚ ᱛᱮᱫ ᱵᱩᱡᱷᱟᱹᱜᱼᱟ᱾ ᱟᱹᱭᱟᱹᱛ᱾ ᱟᱹᱭᱟᱹᱛ ᱫᱚ ᱟᱹᱰᱤ ᱜᱚᱴᱟᱝ ᱟᱹᱲᱟᱹ ᱨᱚᱲ ᱢᱤᱫ ᱠᱟᱛᱮ ᱢᱤᱫ ᱜᱚᱴᱟᱝ ᱟᱹᱭᱟᱹ ᱨᱮᱭᱟᱜ ᱠᱟᱛᱷᱟ ᱨᱚᱲ ᱯᱩᱨᱟᱹᱣ ᱜᱮ ᱟᱹᱭᱟᱹᱛ᱾ ᱟᱵᱚ ᱵᱚ ᱨᱚᱲᱟ, "ᱟᱹᱰᱤ ᱟᱸᱴ ᱨᱮᱸᱜᱮᱡ ᱤᱧ ᱠᱟᱱᱟ᱾" ᱱᱚᱣᱟ ᱨᱮ ᱟᱹᱰᱤ ᱜᱚᱴᱟᱝ ᱟᱹᱲᱟᱹ ᱠᱚ ᱨᱚᱲ ᱢᱤᱫ ᱠᱟᱛᱮ ᱡᱤᱣᱤ ᱦᱚᱲᱢᱚ ᱨᱮ ᱛᱟᱨᱠᱚᱜ ᱠᱟᱱ ᱟᱹᱭᱟᱹ ᱨᱮᱭᱟᱜ ᱠᱟᱛᱷᱟ ᱯᱷᱚᱴᱮᱞᱚᱜ ᱠᱟᱱ ᱟᱨ ᱠᱟᱛᱷᱟ ᱛᱮᱫ ᱦᱚᱸ ᱵᱩᱡᱷᱟᱹᱣ ᱯᱩᱨᱟᱹᱜ ᱠᱟᱱᱟ᱾ ᱱᱚᱣᱟ ᱯᱩᱨᱟᱹᱣ ᱠᱟᱛᱷᱟ ᱜᱮ ᱟᱹᱭᱟᱹᱛ ᱵᱚ ᱢᱮᱛᱟᱜ ᱠᱟᱱᱟ᱾ ᱚᱱᱠᱟ ᱜᱮ ᱠᱟᱛᱷᱟ᱾ ᱠᱟᱛᱷᱟ ᱫᱚ ᱟᱹᱰᱤ ᱜᱚᱴᱟᱝ ᱟᱹᱭᱟᱹᱛ ᱡᱚᱲᱟᱣ ᱛᱚᱸᱜᱮ ᱠᱟᱛᱮ ᱢᱤᱫ ᱜᱚᱴᱟᱝ ᱠᱟᱹᱢᱤ ᱨᱮᱭᱟᱜ, ᱜᱷᱚᱴᱚᱱ ᱨᱮᱭᱟᱜ, ᱵᱟᱝᱠᱷᱟᱱ ᱞᱟᱹᱭ ᱨᱮᱭᱟᱜ ᱞᱟᱹᱭ ᱯᱩᱨᱟᱹᱣ ᱜᱮ ᱠᱟᱛᱷᱟ᱾ ᱫᱟᱠᱟ ᱡᱚᱢ ᱩᱴᱷᱟᱹᱣ ᱛᱟᱨᱟ ᱚᱲᱟᱜ ᱞᱩᱸᱰᱟᱹᱭ ᱯᱮ᱾ ᱨᱩᱸᱰᱟᱹ ᱫᱚ ᱠᱚᱪᱟ ᱨᱤᱱ ᱥᱤᱢᱮ ᱡᱚᱢ ᱠᱚᱣᱟ᱾ ᱪᱤᱠᱤ ᱜᱟᱵᱟᱱ ᱵᱮᱥ ᱞᱮᱠᱟᱛᱮ ᱯᱟᱲᱦᱟᱣ ᱯᱮ᱾ ᱵᱟᱝᱠᱷᱟᱱ ᱞᱟᱯᱟ ᱞᱩᱸᱰᱟᱹ ᱪᱟᱵᱟᱜᱼᱟ᱾ ᱱᱚᱝᱠᱟᱱᱟᱜ ᱫᱚ ᱠᱟᱛᱷᱟ ᱵᱚᱱ ᱢᱮᱛᱟᱜᱼᱟ᱾ ᱟᱨᱦᱚᱸ ᱜᱟᱛᱷᱟ, ᱥᱮᱨᱮᱧ ᱜᱟᱱᱚᱜ ᱞᱮᱠᱟ ᱜᱟᱱᱛᱷᱟᱣ ᱟᱠᱟᱱ ᱠᱟᱛᱷᱟ ᱜᱮ ᱜᱟᱛᱷᱟ᱾ ᱡᱮᱢᱚᱱ, ᱱᱩᱠᱩ ᱚᱞᱚᱜ ᱠᱚᱲᱟ ᱪᱮᱱᱟ, ᱫᱤᱥᱚᱢ ᱜᱟᱯᱟᱭ ᱥᱩᱥᱟᱹᱨᱟᱢᱟ᱾ ᱱᱟᱹᱛᱩ ᱠᱩᱲᱤ ᱢᱟᱭᱟ ᱨᱮᱠᱚ ᱡᱚᱵᱮ ᱟᱠᱟᱱ, ᱱᱟᱹᱛᱩ ᱨᱮᱜᱮ ᱥᱟᱺᱰᱤ ᱞᱮᱠᱟ, ᱠᱩᱲᱤ ᱥᱟᱢᱟᱝ ᱠᱷᱮᱴᱮ ᱠᱷᱮᱴᱮ, ᱫᱤᱠᱩ ᱯᱩᱥᱤ ᱥᱟᱢᱟᱝ ᱨᱮᱠᱚ ᱫᱩᱪᱤ ᱵᱟᱲᱟᱭ᱾ ᱱᱚᱝᱠᱟᱱᱟᱜ ᱫᱚ ᱜᱟᱛᱷᱟ ᱵᱚ ᱢᱮᱛᱟᱜᱼᱟ᱾ ᱚᱱᱠᱟᱜᱮ ᱯᱚᱫᱽ, ᱠᱟᱛᱷᱟ ᱨᱮᱭᱟᱜ ᱢᱤᱢᱤᱫ ᱛᱚᱸᱜᱮ ᱟᱨ ᱵᱟᱝᱠᱷᱟᱱ ᱢᱤᱢᱤᱫ ᱦᱟᱹᱴᱤᱧ ᱫᱚ ᱯᱚᱫᱽ ᱠᱟᱱᱟ᱾ ᱚᱱᱮ ᱠᱚ ᱢᱮᱱᱟ, ᱢᱤᱫ ᱵᱟᱨ ᱯᱚᱫᱽ ᱠᱟᱛᱷᱟ ᱞᱟᱹᱭ ᱟᱞᱮ ᱢᱮ᱾ ᱚᱱᱟ ᱯᱚᱫᱽ ᱫᱚ ᱠᱟᱛᱷᱟ ᱨᱮᱭᱟᱜ ᱢᱤᱫ ᱠᱮᱪᱟᱜ᱾ ᱡᱮᱢᱚᱱ ᱱᱚᱰᱮ ᱵᱚ ᱧᱮᱞᱟ, ᱫᱟᱠᱟ ᱡᱚᱢ ᱩᱴᱷᱟᱹᱣ ᱛᱟᱨᱟ ᱚᱲᱟᱜ ᱞᱩᱸᱰᱟᱹᱭ ᱯᱮ᱾ ᱨᱩᱸᱰᱟᱹ ᱫᱚ ᱠᱚᱪᱟᱨᱤᱱ ᱥᱤᱢᱮ ᱡᱚᱢ ᱠᱚᱣᱟ᱾ ᱱᱚᱣᱟ ᱫᱚ ᱠᱟᱛᱷᱟ ᱨᱮᱭᱟᱜ ᱢᱤᱫ ᱯᱚᱫᱽ ᱠᱟᱱᱟ᱾ ᱚᱱᱠᱟᱜᱮ ᱠᱷᱚᱫᱽ, ᱜᱟᱛᱷᱟ ᱵᱟᱝ ᱥᱮᱨᱮᱧ ᱫᱩᱨᱟᱹᱝ ᱨᱮᱭᱟᱜ ᱢᱤᱢᱤᱫ ᱛᱚᱸᱜᱮ ᱵᱟᱝᱠᱷᱟᱱ ᱢᱤᱢᱤᱫ ᱦᱟᱹᱴᱤᱧ ᱜᱮ ᱠᱷᱚᱫᱽ᱾ ᱢᱮᱱᱟᱵᱚ, ᱢᱤᱫ ᱠᱷᱚᱫᱽ ᱥᱮᱨᱮᱧ ᱞᱟᱹᱭ ᱟᱞᱮ ᱢᱮ᱾ ᱚᱱᱟ ᱠᱷᱚᱫᱽ ᱫᱚ ᱜᱟᱛᱷᱟ ᱨᱮᱭᱟᱜ ᱢᱤᱫ ᱠᱮᱪᱟᱜ᱾ ᱱᱚᱰᱮ ᱵᱚᱱ ᱧᱮᱞᱟ, ᱱᱩᱠᱩ ᱚᱞᱚᱜ ᱠᱚᱲᱟ ᱪᱮᱱᱟ, ᱫᱤᱥᱚᱢ ᱜᱟᱯᱟᱭ ᱥᱩᱥᱟᱹᱨᱟᱢᱟ, ᱱᱟᱹᱛᱩ ᱠᱩᱲᱤ ᱢᱟᱭᱟ ᱨᱮᱠᱚ ᱡᱚᱵᱮ ᱟᱠᱟᱱ᱾ ᱱᱚᱣᱟ ᱫᱚ ᱜᱟᱛᱷᱟ ᱨᱮᱭᱟᱜ ᱢᱤᱫ ᱠᱷᱚᱫᱽ ᱠᱟᱱᱟ᱾ ᱛᱮᱦᱮᱧᱟᱜ ᱧᱮᱞᱮᱞ ᱨᱮ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱰᱟᱭ ᱦᱚᱪᱚ ᱞᱮᱭᱟ᱾ ᱵᱟᱹᱲᱛᱤ ᱱᱟᱣᱟ ᱱᱟᱣᱟ ᱧᱮᱞᱮᱞ ᱠᱚ ᱧᱟᱢ ᱞᱟᱹᱜᱤᱫ ᱠᱷᱟᱱ ᱫᱚ ᱥᱟᱵᱥᱠᱨᱟᱭᱤᱵ ᱢᱟ ᱟᱨ ᱧᱮᱛᱮᱞ ᱪᱤᱱᱦᱟᱹ ᱨᱮ ᱚᱛᱟ ᱛᱟᱨᱟ ᱠᱟᱜ ᱢᱟ᱾ ᱠᱩᱥᱤᱭᱟᱜ ᱠᱷᱟᱱ ᱵᱚᱱ ᱟᱨ ᱵᱟᱹᱲᱛᱤ ᱵᱟᱰᱟᱭ ᱦᱚᱪᱚ ᱞᱟᱹᱜᱤᱫ ᱛᱮ ᱞᱟᱭᱤᱠ ᱟᱨ ᱥᱮᱭᱟᱨ ᱫᱚ ᱟᱹᱰᱤ ᱜᱮ ᱡᱟᱹᱨᱩᱲᱚᱜ ᱠᱟᱱᱟ᱾ ᱢᱟ ᱛᱚᱵᱮ ᱠᱷᱟᱱ ᱡᱚᱦᱟᱨ ᱜᱮ᱾